ᱥᱟᱱᱟᱢ ᱠᱚᱜᱮ ᱥᱟᱹᱜᱩᱱ ᱫᱟᱨᱟᱢ ᱟᱨ ᱢᱤᱫᱴᱮᱱ ᱱᱟᱣᱟ ᱢᱤᱱᱤ ᱵᱞᱚᱜ ᱨᱮ᱾ ᱡᱷᱚᱛᱚ ᱦᱚᱲ ᱪᱮᱫ ᱞᱮᱠᱟ ᱢᱮᱱᱟᱜ ᱯᱮᱭᱟ? ᱟᱥᱟᱭᱮᱫᱟᱹᱧ ᱵᱷᱟᱜᱮ ᱜᱮ ᱢᱮᱱᱟᱜ ᱯᱮᱭᱟ ᱟᱨ ᱟᱞᱮ ᱦᱚᱸ ᱵᱷᱟᱜᱮ ᱜᱮ ᱢᱮᱱᱟᱜ ᱞᱮᱭᱟ᱾ ᱟᱨ ᱛᱮᱦᱮᱧ ᱫᱚ ᱚᱲᱟᱜ ᱞᱤᱧ ᱪᱟᱞᱟᱜ ᱠᱟᱱᱟ, ᱥᱳᱱᱟ ᱛᱟᱹᱞᱤᱧ ᱱᱚᱜᱼᱚᱭ ᱵᱟᱥ ᱨᱮᱞᱤᱧ ᱫᱩᱲᱩᱵ ᱠᱟᱱᱟ᱾ ᱟᱨ ᱥᱳᱱᱟ ᱯᱮ ᱧᱮᱞᱮᱫ ᱛᱟᱭᱟ ᱥᱮ ᱢᱚᱞᱚᱝ ᱠᱚᱨᱮ, ᱢᱟᱱᱮ ᱠᱟᱹᱴᱤᱡ ᱱᱟᱨᱜᱤ ᱡᱟᱱᱟᱢ ᱟᱫᱮ ᱛᱟᱦᱮᱸᱫ, ᱵᱷᱟᱜᱮ ᱫᱚ ᱵᱷᱟᱜᱮ ᱠᱟᱱ ᱛᱟᱭᱟ, ᱚᱱᱟ ᱠᱚᱜᱮ ᱧᱮᱞᱚᱜᱚᱜ ᱠᱟᱱ ᱛᱟᱭᱟ᱾ ᱟᱨ ᱤᱧ ᱢᱟ ᱰᱩᱸᱵᱩᱜ ᱮ ᱥᱟᱸᱵᱟᱣ ᱞᱤᱧ ᱛᱟᱦᱮᱸᱫ, ᱚᱱᱟᱜᱮ ᱥᱳᱱᱟᱭ ᱡᱚᱢ ᱮᱫᱟ᱾ ᱟᱨ ᱱᱚᱜᱼᱚᱭ ᱢᱟᱱᱮ ᱟᱹᱰᱤ ᱥᱟᱺᱜᱤᱧ ᱨᱟᱥᱛᱟ ᱥᱮ, 2 ᱜᱷᱚᱱᱴᱟ ᱨᱮᱱᱟᱜ ᱨᱟᱥᱛᱟ, ᱤᱱᱟᱹ ᱦᱚᱛᱮᱡ ᱛᱮ ᱵᱮᱜᱽ ᱨᱮ ᱡᱚᱢᱟᱜ ᱫᱚ ᱛᱟᱦᱮᱱ ᱛᱟᱹᱞᱤᱧ ᱜᱮᱭᱟ᱾ ᱟᱨ ᱱᱚᱜᱼᱚᱭ ᱥᱳᱱᱟᱭ ᱠᱚᱭᱚᱜ ᱵᱟᱲᱟᱭᱮᱫᱟ᱾ ᱟᱨ ᱱᱤᱛᱚᱜ ᱫᱚ ᱮᱠᱫᱚᱢ ᱥᱮᱛᱟᱜ ᱴᱟᱭᱤᱢ ᱠᱟᱱᱟ, ᱵᱟᱡᱟᱨ ᱠᱚ ᱯᱷᱟᱸᱠᱟ ᱜᱮᱭᱟ᱾ ᱟᱨ ᱰᱟᱭᱨᱮᱠᱴ ᱵᱟᱥ ᱛᱮᱜᱮᱞᱤᱧ ᱪᱟᱞᱟᱜ ᱠᱟᱱᱟ, ᱮᱠᱫᱚᱢ ᱯᱷᱟᱸᱠᱟ ᱯᱷᱟᱸᱠᱟ᱾ ᱮᱠᱫᱚᱢ ᱛᱤᱱᱟᱹᱜ ᱵᱟᱡᱟᱜ ᱠᱟᱱᱟ ᱱᱤᱛᱚᱜ? 7:30 ᱵᱟᱡᱟᱜ ᱠᱟᱱᱟ, ᱵᱮᱥᱤ ᱟᱹᱣᱨᱤᱭᱟᱜᱼᱟ᱾ ᱟᱨ ᱱᱚᱜᱼᱚᱭ ᱟᱬᱜᱚ ᱠᱟᱛᱮ ᱚᱲᱟᱜ ᱞᱤᱧ ᱪᱟᱞᱟᱜ ᱠᱟᱱᱟ᱾ ᱤᱧ ᱫᱩᱧ ᱛᱟᱲᱟᱢ ᱤᱫᱤᱭᱮᱫᱟ, ᱥᱳᱱᱟ ᱫᱚ ᱟᱡ ᱦᱚᱯᱚᱱ ᱥᱟᱶ ᱥᱟᱭᱠᱮᱞ ᱛᱮ ᱫᱮᱡ ᱪᱟᱞᱟᱣ ᱱᱟᱭ᱾ ᱠᱟᱨᱚᱱ ᱫᱚ ᱦᱩᱭᱩᱜ ᱠᱟᱱᱟ ᱵᱮᱜᱽ ᱵᱟᱝ ᱥᱟᱦᱟᱵ ᱠᱟᱱ ᱛᱟᱞᱮᱭᱟ, ᱤᱱᱟᱹ ᱦᱚᱛᱮᱡ ᱛᱮᱧ ᱞᱟᱹᱭᱫᱟ ᱤᱧ ᱫᱩᱧ ᱛᱟᱲᱟᱢ ᱤᱫᱤᱭᱟ᱾ ᱟᱨ ᱪᱚᱞᱚ, ᱟᱨ ᱟᱹᱵᱤᱱ ᱫᱚ ᱪᱟᱞᱟᱜ ᱵᱤᱱ᱾ ᱟᱨ ᱵᱟᱥ ᱥᱴᱮᱱᱰ ᱠᱷᱚᱱ ᱫᱚ ᱥᱩᱨ ᱜᱮᱭᱟ, ᱵᱮᱥᱤ ᱫᱚ ᱵᱟᱝ ᱥᱟᱺᱜᱤᱧᱟ᱾ ᱤᱱᱟᱹ ᱦᱚᱛᱮᱡ ᱛᱮ ᱤᱧ ᱫᱩᱧ ᱛᱟᱲᱟᱢ ᱤᱫᱤᱭᱮᱫᱟ᱾ ᱟᱨ ᱟᱹᱠᱤᱱ ᱫᱚᱧ ᱢᱮᱛᱟᱫ ᱠᱤᱱᱟ, "ᱪᱚᱞᱚ ᱞᱟᱦᱟᱜ ᱵᱤᱱ, ᱤᱧᱤᱧ ᱪᱟᱞᱟᱜ ᱠᱟᱱᱟ᱾" ᱚᱲᱟᱜ ᱦᱮᱡ ᱠᱟᱛᱮ ᱱᱚᱜᱼᱚᱭ ᱛᱤᱱᱟᱹᱜ ᱫᱤᱱ ᱯᱚᱨ ᱫᱚ ᱵᱟᱝ, ᱢᱤᱫ ᱥᱚᱯᱛᱟ ᱯᱚᱨᱮ᱾ ᱟᱨ ᱚᱲᱟᱜ ᱵᱮᱥ ᱜᱩᱪᱷᱟᱹ ᱜᱩᱪᱷᱤ ᱫᱚᱦᱚ ᱠᱟᱫᱟᱭ ᱥᱳᱱᱟ ᱟᱡ ᱵᱟᱵᱟ, ᱩᱱᱟᱹᱜ ᱪᱮᱫ ᱞᱮᱠᱟ ᱵᱟᱭ ᱧᱮᱞᱚᱜ ᱠᱟᱱᱟ, ᱮᱠᱫᱚᱢ ᱵᱷᱟᱜᱮ ᱴᱷᱤᱠ ᱯᱚᱨᱤᱥᱠᱟᱨ ᱯᱚᱨᱤᱪᱪᱷᱚᱱᱱᱚ ᱚᱛ ᱠᱚᱦᱚᱸ᱾ ᱟᱨ ᱚᱲᱟᱜ ᱠᱚ ᱢᱩᱪᱷᱟᱹᱣ ᱠᱟᱫᱟ ᱠᱚ, ᱚᱠᱚᱭ ᱪᱚᱠᱚ ᱢᱩᱪᱷᱟᱹᱣ ᱠᱟᱫᱟ ᱵᱮᱥ᱾ ᱟᱨ ᱱᱚᱜᱼᱚᱭ ᱫᱚ ᱦᱩᱛᱩᱢ ᱥᱟᱯᱷᱟ ᱠᱟᱛᱮ ᱱᱤᱛᱚᱜ ᱢᱟᱱᱮ ᱯᱟᱞᱴᱤ ᱦᱩᱭᱩᱜᱼᱟ, ᱫᱟᱠᱟ ᱠᱚ ᱡᱚᱢ ᱦᱩᱭᱩᱜᱼᱟ ᱟᱨ ᱨᱮᱥᱴ ᱦᱟᱛᱟᱣ ᱦᱩᱭᱩᱜᱼᱟ ᱠᱟᱹᱴᱤᱡ᱾ ᱥᱳᱱᱟ ᱦᱚᱸᱭ ᱡᱟᱹᱯᱤᱫᱟ, ᱛᱩᱯᱩ ᱥᱟᱯᱷᱟ ᱦᱩᱭᱩᱜᱼᱟ᱾ ᱟᱨ ᱱᱚᱜᱼᱚᱭ ᱱᱤᱛᱚᱜ ᱫᱚ ᱮᱠᱟᱞᱛᱮ ᱧᱤᱫᱟᱹ ᱵᱮᱲᱟ ᱨᱮᱱᱟᱜ ᱫᱟᱠᱟ ᱡᱚᱢ ᱦᱩᱭᱩᱜ ᱠᱟᱱᱟ᱾ ᱮᱠᱫᱚᱢ ᱢᱟᱨᱟᱝ ᱩᱛᱟᱹᱨ ᱵᱟᱹᱴᱤ ᱨᱤᱧ ᱞᱩ ᱠᱟᱣᱱᱤᱡᱼᱟ, ᱛᱷᱟᱹᱨᱤ ᱥᱚᱢᱟᱱ ᱵᱟᱹᱴᱤ᱾